ᱦᱮᱞᱳ, ᱥᱟᱱᱟᱢ ᱠᱚᱜᱮ ᱡᱚᱦᱟᱨ, ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱮᱠᱫᱚᱢ ᱥᱮᱛᱟᱜ ᱯᱟᱭᱟᱨ ᱨᱮᱜᱮ ᱵᱷᱤᱰᱤᱭᱳ ᱮᱛᱚᱦᱚᱵ ᱟᱠᱟᱫᱟᱹᱧ᱾ ᱟᱨ ᱥᱳᱱᱟ ᱫᱚ ᱡᱚᱢ ᱵᱟᱲᱟ ᱠᱟᱛᱮ ᱠᱟᱹᱢᱤ ᱪᱟᱞᱟᱣ ᱦᱩᱭ ᱟᱠᱟᱱᱟ᱾ ᱱᱤᱛᱚᱜ ᱜᱮ ᱡᱟᱥᱴ ᱢᱟ ᱵᱮᱨᱮᱫ ᱠᱟᱛᱮ ᱛᱩᱯᱩ ᱵᱟᱲᱟ ᱠᱟᱛᱮ ᱫᱚ ᱡᱚᱢ ᱫᱩᱲᱩᱵ ᱟᱠᱟᱱᱟᱭ᱾ ᱟᱨ ᱟᱭᱱᱚᱢ ᱵᱤᱴᱤ ᱫᱚ ᱮᱠᱷᱚᱱᱳ ᱡᱟᱹᱯᱤᱫ ᱟᱠᱟᱫ ᱜᱮᱭᱟᱭ᱾ ᱟᱫᱚ ᱚᱱᱟ ᱠᱷᱟᱹᱛᱤᱨ ᱠᱟᱹᱴᱤᱡ ᱪᱩᱞᱩᱝ ᱵᱟᱦᱟᱨ ᱥᱮᱱ ᱦᱮᱡ ᱮᱱᱟᱹᱧ, ᱣᱮᱫᱟᱨ ᱴᱟ ᱵᱮᱥ ᱜᱮᱭᱟ᱾ ᱟᱨ ᱱᱚᱣᱟ ᱧᱮᱞ ᱛᱟᱵᱚᱱ ᱯᱮ, ᱱᱚᱰᱮ ᱢᱤᱫᱴᱟᱝ ᱫᱟᱨᱮ ᱛᱟᱦᱮᱸ ᱞᱮᱱᱟ, ᱧᱮᱞ ᱟᱠᱟᱫ ᱯᱮ, ᱱᱚᱣᱟ ᱫᱟᱨᱮ ᱨᱮᱜᱮ ᱵᱟᱦᱟ ᱠᱚ ᱜᱚᱫᱮᱫ ᱛᱟᱦᱮᱱᱤᱧ, ᱢᱮᱱᱠᱷᱟᱱ ᱱᱚᱣᱟ ᱫᱟᱨᱮ ᱨᱮᱱᱟᱜ ᱟᱫᱷᱟ ᱯᱟᱨᱴ ᱫᱚ ᱜᱮᱫ ᱟᱠᱟᱫ ᱠᱚ, ᱟᱫᱷᱟ ᱯᱟᱨᱴ ᱫᱚ ᱛᱟᱦᱮᱸ ᱫᱚᱦᱚ ᱟᱠᱟᱱᱟ᱾ ᱛᱚ ᱯᱨᱚᱛᱷᱚᱢ ᱯᱨᱚᱛᱷᱚᱢ ᱫᱚ ᱪᱮᱫᱠᱟ ᱪᱚ ᱢᱤᱫᱴᱟᱝ ᱵᱩᱡᱷᱟᱹᱜ ᱠᱟᱱ ᱛᱟᱦᱮᱱᱟ, ᱢᱮᱱᱠᱷᱟᱱ ᱱᱮᱛᱟᱨ ᱫᱤᱱ ᱫᱚ ᱠᱟᱹᱴᱤᱡ ᱯᱷᱟᱸᱠᱟ ᱯᱷᱟᱸᱠᱟ ᱵᱩᱡᱷᱟᱹᱜ ᱠᱟᱱᱟ᱾ ᱛᱚ ᱦᱟᱱᱛᱮ ᱨᱮᱱᱟᱜ ᱡᱷᱚᱛᱚ ᱠᱤᱪᱷᱩ ᱜᱮ ᱯᱩᱨᱟᱹᱯᱩᱨᱤ ᱧᱮᱞᱚᱜ ᱠᱟᱱᱟ, ᱵᱟᱠᱷᱟᱱ ᱫᱟᱱᱟᱝ ᱚᱜ ᱠᱟᱱ ᱛᱟᱦᱮᱱᱟ᱾ ᱪᱚᱞᱚ ᱢᱟ ᱪᱮᱫ ᱪᱤᱠᱟᱹᱭᱟ ᱫᱮᱠᱷᱟᱭ ᱯᱮ ᱤᱧ ᱦᱟᱸᱜ᱾ ᱟᱨ ᱤᱧ ᱟᱹᱣᱨᱤ ᱨᱮᱰᱤ ᱟᱹᱧ, ᱢᱟᱱᱮ ᱟᱹᱣᱨᱤ ᱯᱷᱨᱮᱥ ᱟᱹᱧ, ᱡᱟᱥᱴ ᱵᱮᱨᱮᱫ ᱠᱟᱛᱮ ᱠᱟᱹᱴᱤᱡ ᱡᱚᱢᱟᱜ ᱠᱚ ᱵᱮᱱᱟᱣ ᱟᱠᱟᱫᱟᱹᱧ᱾ ᱟᱨ ᱥᱳᱱᱟ ᱡᱚᱢ ᱵᱟᱲᱟ ᱠᱟᱛᱮ ᱪᱟᱞᱟᱣ ᱮᱱᱟᱭ ᱟᱨ ᱢᱟ ᱫᱚ ᱡᱚᱢᱮᱫ ᱟᱭ᱾ ᱛᱚ ᱪᱚᱞᱚ᱾ ᱥᱟᱹᱜᱩᱱ ᱥᱮᱛᱟᱜ ᱢᱟ᱾ ᱥᱟᱹᱜᱩᱱ ᱥᱮᱛᱟᱜ᱾ ᱟᱨ ᱥᱮᱛᱟᱜ ᱨᱮ ᱡᱚᱢ ᱫᱩᱲᱩᱵ ᱦᱩᱭ ᱠᱟᱱᱟ, ᱛᱩᱯᱩ ᱵᱟᱲᱟ ᱦᱩᱭ ᱠᱟᱱᱟ ᱛᱮᱦᱮᱧ ᱫᱚ ᱞᱚᱜᱚᱱ ᱞᱚᱜᱚᱱ ᱜᱮ᱾ ᱡᱚᱢᱟᱜ ᱨᱮ ᱪᱮᱫ ᱪᱮᱫ ᱢᱮᱱᱟᱜᱼᱟ ᱧᱮᱞ ᱛᱟᱵᱚᱱ ᱯᱮ᱾ ᱱᱚᱣᱟ ᱫᱚ ᱦᱩᱭᱩᱜ ᱠᱟᱱᱟ ᱨᱩᱴᱤ ᱦᱚᱞᱟᱱᱟᱜ, ᱚᱱᱟᱜᱮ ᱞᱚᱞᱚ ᱠᱟᱹᱧ᱾ ᱱᱚᱣᱟ ᱫᱚ ᱢᱮᱜᱤ, ᱟᱨ ᱱᱚᱣᱟ ᱫᱚ ᱦᱩᱭᱩᱜ ᱠᱟᱱᱟ ᱟᱹᱞᱩ ᱵᱷᱟᱡᱟ, ᱟᱨ ᱥᱟᱶᱛᱮ ᱢᱮᱜᱤ ᱠᱟᱹᱡ ᱪᱩᱞᱩᱝ ᱠᱚ ᱦᱟᱹᱴᱤᱧ ᱠᱟᱹᱫᱤᱧᱟ ᱠᱚ᱾ ᱦᱚᱸ, ᱚᱱᱟ ᱫᱚ ᱤᱧ ᱞᱟᱹᱜᱤᱫ, ᱮᱠᱪᱩᱭᱮᱞᱤ ᱱᱚᱣᱟ ᱫᱚ ᱤᱧ ᱞᱟᱹᱜᱤᱫ, ᱚᱱᱟ ᱠᱷᱚᱱ ᱠᱟᱹᱴᱤᱡ ᱪᱩᱞᱩᱝ ᱦᱟᱹᱴᱤᱧ ᱠᱟᱹᱫᱤᱧ᱾ ᱟᱨ ᱱᱚᱜᱼᱚᱭ ᱪᱟ᱾ ᱪᱟ᱾ ᱥᱮᱛᱟᱜ ᱵᱮᱲᱟ ᱨᱮᱱᱟᱜ ᱵᱨᱮᱠᱯᱷᱟᱥᱴ᱾ ᱴᱷᱤᱠ ᱜᱮᱭᱟ᱾ ᱟᱨ ᱵᱤᱴᱤ ᱫᱚ ᱦᱟᱱᱛᱮ ᱨᱮᱜᱮ ᱢᱮᱱᱟᱭᱟ, ᱢᱚᱥᱟᱨᱤ ᱢᱟ ᱧᱮᱞᱮᱫᱼᱟ ᱯᱮ, ᱢᱚᱥᱟᱨᱤ ᱵᱷᱤᱛᱨᱤ ᱨᱮᱜᱮ ᱢᱮᱱᱟᱭᱟ, ᱵᱟᱝ ᱫᱮᱠᱷᱟᱭ ᱠᱟᱹᱱᱟᱹᱧ᱾ ᱯᱩᱨᱟᱹ ᱮᱢᱚᱱ ᱚᱵᱚᱥᱛᱷᱟ ᱨᱮ ᱢᱮᱱᱟᱜᱼᱟ, ᱫᱮᱠᱷᱟ ᱵᱟᱝ ᱜᱟᱱᱚᱜᱼᱟ ᱱᱟ᱾ ᱠᱷᱮᱞᱮᱫ ᱱᱤᱛᱚᱜ ᱯᱩᱨᱟᱹ ᱵᱚᱫᱢᱟᱥᱤᱜᱼᱟ᱾ ᱛᱚ ᱪᱚᱞᱚ, ᱡᱚᱢ ᱵᱟᱲᱟ ᱠᱟᱛᱮ ᱟᱹᱰᱤ ᱜᱟᱱ ᱠᱟᱹᱢᱤ ᱠᱚ ᱢᱮᱱᱟᱜᱼᱟ᱾ ᱤᱧ ᱠᱟᱹᱴᱤᱡ ᱪᱩᱞᱩᱝ ᱯᱷᱨᱮᱥ ᱞᱮᱜᱮ, ᱟᱹᱣᱨᱤ ᱯᱷᱨᱮᱥᱚᱜ ᱟᱹᱧ᱾ ᱟᱨ ᱢᱟ ᱡᱚᱢ ᱵᱟᱲᱟ ᱠᱟᱛᱮ ᱢᱟ ᱠᱟᱹᱢᱤ ᱦᱩᱭᱩᱜ ᱠᱟᱱᱟ ᱢᱤᱫᱴᱟᱝ ᱥᱯᱮᱥᱟᱞ ᱠᱤᱪᱷᱩ ᱵᱮᱱᱟᱣ ᱞᱟᱹᱜᱤᱫ᱾ ᱵᱮᱱᱟᱣ ᱛᱚ? ᱫᱮᱠᱷᱟ ᱡᱟᱠ ᱪᱮᱫ ᱦᱩᱭᱩᱜ ᱠᱟᱱᱟ᱾ ᱚᱱᱠᱟ ᱥᱯᱮᱥᱟᱞ ᱵᱚᱞᱮ ᱢᱟ ᱪᱮᱫ ᱫᱚ ᱵᱟᱹᱱᱩᱜᱼᱟ, ᱡᱟ ᱦᱩᱭᱩᱜ ᱠᱟᱱᱟ ᱚᱲᱟᱜ ᱨᱮ ᱚᱱᱟ ᱠᱚ ᱵᱮᱱᱟᱣ ᱦᱩᱭᱩᱜᱼᱟ ᱱᱟ᱾ ᱛᱚ ᱪᱚᱞᱚ ᱯᱷᱟᱴᱟᱯᱷᱟᱴ ᱢᱟ ᱡᱚᱢ ᱞᱮᱜᱮ, ᱤᱧ ᱦᱚᱸ ᱨᱮᱰᱤ ᱞᱮᱜᱮᱧ, ᱛᱟᱨᱯᱚᱨ ᱟᱵᱟᱨ ᱦᱤᱡᱩᱜ ᱠᱟᱱᱟᱞᱤᱧ ᱱᱟᱦᱟᱜ ᱮᱠᱵᱟᱨᱮ᱾ ᱛᱚ ᱱᱚᱜᱼᱚᱭ ᱱᱤᱛᱚᱜ ᱪᱚᱸᱫᱟ ᱞᱟᱹᱜᱤᱫ ᱱᱟᱣᱟ ᱠᱚᱲᱦᱟ ᱩᱰᱩᱠ ᱟᱹᱧ᱾ ᱱᱚᱣᱟ ᱫᱚ ᱦᱩᱭᱩᱜ ᱠᱟᱱᱟ ᱟᱜᱟᱨᱳ ᱵᱨᱟᱱᱰ ᱨᱮᱱᱟᱜ, ᱧᱮᱞ ᱟᱠᱟᱫ ᱯᱮ᱾ ᱛᱚ ᱱᱚᱜᱼᱚᱭ ᱱᱚᱰᱮ ᱚᱞ ᱟᱠᱟᱱᱟ ᱟᱜᱟᱨᱳ᱾ ᱛᱚ ᱱᱚᱜᱼᱚᱭ ᱱᱤᱛᱚᱜ ᱱᱚᱰᱮ ᱪᱚᱸᱫᱟᱭᱤᱧ ᱱᱟᱦᱟᱜ᱾ ᱛᱚ ᱪᱚᱞᱚ ᱪᱮᱫ ᱪᱚᱸᱫᱟᱭᱤᱧ ᱫᱮᱠᱷᱟᱭ ᱯᱮ᱾ ᱤᱧ ᱫᱚ ᱡᱟᱹᱥᱛᱤ ᱪᱮᱫ ᱦᱚᱸ ᱵᱟᱝᱟ, ᱠᱟᱹᱴᱤᱡ ᱵᱤᱞᱤ ᱩᱛᱩ ᱵᱮᱱᱟᱣᱤᱧ᱾ ᱛᱚ ᱚᱱᱟ ᱠᱷᱟᱹᱛᱤᱨ ᱛᱮ ᱵᱤᱞᱤ ᱵᱟᱯᱷᱟᱣ ᱦᱩᱭᱩᱜᱼᱟ᱾ ᱟᱨ ᱱᱚᱜᱼᱚᱭ ᱱᱚᱰᱮ ᱫᱟᱜ ᱫᱩᱞ ᱠᱤᱧ ᱟᱨ ᱥᱟᱶᱛᱮ ᱯᱮᱭᱟ ᱵᱤᱞᱤ᱾ ᱛᱚ ᱱᱚᱜᱼᱚᱭ ᱯᱷᱟᱭᱱᱟᱞᱤ ᱩᱛᱩ ᱤᱥᱤᱱ ᱠᱚᱢᱯᱞᱤᱴ᱾ ᱛᱚ ᱱᱚᱜᱼᱚᱭ ᱱᱤᱛᱚᱜ ᱠᱷᱟᱫᱽᱞᱮᱧ ᱱᱚᱣᱟ ᱵᱤᱞᱤ ᱞᱟᱥᱴ ᱨᱮ ᱮᱠᱫᱚᱢ, ᱟᱨ ᱥᱟᱶᱛᱮ ᱠᱟᱹᱴᱤᱡ ᱪᱩᱞᱩᱝ ᱜᱚᱨᱚᱢ ᱢᱚᱥᱞᱟ᱾ ᱵᱟᱥ, ᱩᱛᱩ ᱤᱥᱤᱱ ᱠᱚᱢᱯᱞᱤᱴ᱾ ᱟᱨ ᱱᱤᱛᱚᱜ ᱫᱚ ᱰᱷᱟᱠᱱᱟ ᱠᱟᱛᱮ ᱫᱚᱦᱚᱭᱟᱹᱧ, ᱮᱠᱮᱵᱟᱨᱮ ᱫᱮᱠᱷᱟᱜ ᱟᱵᱚᱱᱟ ᱞᱟᱧᱪ ᱨᱮ᱾ ᱚᱠᱚᱭ ᱠᱚ ᱡᱩᱫᱤ ᱨᱮᱜᱩᱞᱟᱨ ᱵᱞᱚᱜ ᱧᱮᱞᱮᱜᱼᱟ ᱯᱮ, ᱯᱨᱟᱭ ᱧᱮᱞᱟ ᱯᱮ, 90% ᱵᱷᱤᱰᱤᱭᱳ ᱫᱚ ᱤᱧ ᱡᱚᱢ ᱡᱚᱠᱷᱟᱜ ᱜᱮ ᱧᱟᱢᱤᱧᱟ ᱯᱮ᱾ ᱟᱨ ᱵᱟᱠᱚ ᱧᱟᱢ ᱧᱟ᱾ ᱛᱚ ᱱᱚᱜᱼᱚᱭ ᱱᱤᱛᱚᱜ ᱡᱚᱢ ᱫᱩᱲᱩᱵ ᱟᱠᱟᱱᱟᱭ ᱟᱨ ᱤᱧ ᱦᱚᱸ ᱱᱚᱜᱼᱚᱭ ᱤᱧᱟᱹᱜ ᱟᱹᱜᱩ ᱦᱩᱭ ᱠᱟᱹᱧ᱾ ᱛᱚ ᱡᱚᱢᱮᱜᱼᱟ ᱞᱤᱧ ᱵᱟᱱᱟ ᱦᱚᱲ ᱛᱮ᱾ ᱟᱨ ᱢᱤᱫᱴᱟᱝ ᱜᱮᱥᱴ ᱦᱮᱡ ᱠᱟᱱᱟ, ᱧᱮᱞ ᱛᱟᱵᱚᱱ ᱯᱮ᱾ ᱩᱱᱤ ᱵᱮᱪᱟᱨᱟ ᱦᱚᱞᱤ ᱵᱟᱠᱚ ᱢᱮᱛᱟ ᱠᱟᱫᱮᱭᱟ ᱠᱚ ᱡᱮ ᱟᱹᱛᱩ ᱛᱮ ᱥᱮᱱᱚᱜ ᱠᱟᱱᱟ ᱠᱚ ᱡᱚᱛᱚ ᱦᱚᱲ᱾ ᱵᱚᱠᱟ ᱵᱮᱱᱟᱣ ᱠᱟᱫᱮᱭᱟ ᱠᱚ, ᱞᱟᱹᱭᱟ ᱢᱮᱛᱟ ᱞᱮᱠᱷᱟᱱ ᱤᱧ ᱪᱟᱞᱟᱜ ᱠᱟᱹᱧ᱾ ᱦᱮᱸ, ᱵᱟᱠᱚ ᱤᱫᱤ ᱠᱟᱜ ᱢᱮᱭᱟ ᱠᱚ? ᱟᱢ ᱫᱚ ᱵᱟᱢ ᱵᱟᱰᱟᱭ ᱞᱮᱭᱟ? ᱩᱱᱤ ᱫᱚ ᱢᱮᱛᱟ ᱠᱟᱫᱮᱭᱟ ᱠᱚ ᱵᱟᱦᱟ᱾ ᱚᱱᱟ ᱵᱟᱦᱟ ᱢᱟᱱᱮ ᱜᱮᱛᱚ᱾ ᱟᱨ ᱟᱵᱚ ᱥᱟᱱᱛᱟᱲ ᱛᱷᱚᱲᱤ ᱱᱟ ᱦᱳᱞᱤ ᱠᱷᱮᱞ ᱜᱮᱭᱟ ᱠᱚ᱾ ᱨᱮ ᱵᱟᱦᱟ᱾ ᱦᱳᱞᱤ ᱫᱚ ᱟᱵᱚ ᱟᱹᱛᱩ ᱨᱮ, ᱵᱚᱰᱨᱟ ᱨᱮ᱾ ᱳ, ᱡᱟ᱾ ᱳ, ᱴᱷᱤᱠ ᱜᱮᱭᱟ, ᱱᱮᱠᱥᱴ ᱤᱭᱟᱨ ᱛᱮ ᱟᱭᱱᱚᱢ ᱵᱤᱴᱤ ᱥᱟᱞᱟᱜ ᱠᱷᱮᱞ ᱢᱮᱱᱟᱜᱼᱟ᱾ ᱫᱮ ᱵᱷᱤᱰᱤᱭᱳ ᱠᱚᱞ ᱟᱭ ᱠᱟᱱᱟ ᱠᱚ᱾ ᱤᱧ ᱦᱚᱸ ᱵᱷᱤᱰᱤᱭᱳ ᱠᱚᱞ ᱞᱤᱧ᱾ ᱫᱮᱠᱷᱟᱧ ᱠᱟᱱᱟ ᱠᱚ᱾ ᱱᱚᱜᱼᱚᱭ ᱧᱮᱞ ᱛᱟᱵᱚᱱ ᱯᱮ ᱢᱤᱫᱴᱟᱝ ᱦᱮᱞᱯᱟᱨ ᱟᱨ ᱥᱟᱶᱛᱮ ᱱᱚᱜᱼᱚᱭ ᱠᱮᱢᱮᱨᱟᱢᱮᱱ᱾ ᱠᱮᱢᱮᱨᱟᱢᱮᱱ, ᱯᱷᱳᱴᱳ ᱴᱷᱤᱠ ᱴᱷᱟᱠ ᱢᱚᱰᱮᱞᱟᱜ? ᱦᱮᱸ, ᱦᱮᱸ᱾ ᱤᱡ ᱠᱮᱭᱟ ᱠᱟᱹᱴᱤᱡ ᱪᱩᱞᱩᱝ᱾ ᱤᱡ ᱠᱮᱭᱟ᱾ ᱱᱚᱰᱮ ᱯᱷᱳᱴᱳ ᱥᱩᱴ ᱪᱟᱹᱞᱩᱜ ᱠᱟᱱ ᱛᱟᱦᱮᱸᱫ ᱟᱨ ᱱᱚᱜᱼᱚᱭ ᱱᱚᱰᱮ ᱧᱮᱞ ᱛᱟᱵᱚᱱ ᱯᱮ᱾ ᱵᱟᱨ ᱫᱤᱱ ᱞᱟᱜᱟᱧ ᱦᱮᱡ ᱟᱠᱟᱱᱟ ᱟᱨ ᱤᱡ ᱠᱚᱯᱮ ᱥᱟᱯᱷᱟ ᱦᱚᱪᱚᱧ ᱠᱟᱱᱟ ᱵᱟᱝ? ᱦᱮᱸ? ᱪᱮᱫ ᱱᱟ? ᱵᱟᱨ ᱫᱤᱱ ᱞᱟᱜᱟᱧ ᱦᱮᱡ ᱟᱠᱟᱱᱟ, ᱤᱡ ᱠᱚ ᱥᱟᱯᱷᱟ ᱦᱚᱪᱚᱧ ᱠᱟᱱᱟ᱾ ᱦᱮᱸ? ᱱᱚᱝᱠᱟᱛᱮ ᱩᱱᱤ ᱫᱤᱫᱤ ᱵᱩᱰᱷᱤ ᱫᱚ ᱵᱟᱭ ᱦᱤᱡᱩᱜᱼᱟ ᱟᱫᱚ᱾ ᱛᱤᱱᱟᱹᱜ ᱨᱟᱹᱥᱠᱟᱹᱜ ᱠᱟᱱᱟ ᱧᱮᱞ ᱛᱟᱵᱚᱱ ᱯᱮ᱾ ᱟᱭᱳ᱾ ᱟᱭᱳ᱾ ᱪᱚᱞᱚ, ᱪᱚᱞᱚ, ᱦᱩᱭᱱᱟ, ᱥᱟᱯᱷᱟ ᱦᱩᱭᱱᱟ᱾ ᱦᱚᱨᱚᱜᱟᱭ ᱢᱮ᱾ ᱦᱚᱨᱚᱜᱟᱭ ᱢᱮ ᱞᱚᱜᱚᱱ᱾ ᱱᱟ ᱪᱷᱟᱲᱚ, ᱟᱨᱚ ᱵᱟᱨᱭᱟ ᱯᱮᱭᱟ ᱯᱷᱳᱴᱳ ᱩᱴᱷᱟᱹᱣ ᱦᱩᱭᱩᱜᱼᱟ᱾ ᱪᱚᱞᱚ, ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱪᱚᱞᱚ, ᱪᱚᱞᱚ, ᱪᱚᱞᱚ᱾ ᱢᱟᱲᱟᱝ, ᱢᱟᱲᱟᱝ, ᱢᱟᱲᱟᱝ᱾ ᱵᱟᱭ ᱟᱲᱟᱜᱟ᱾ ᱥᱳᱱᱟ, ᱯᱟᱯᱟ ᱦᱚᱦᱚᱭ ᱢᱮ, ᱯᱟᱯᱟ ᱦᱚᱦᱚᱭ ᱢᱮ᱾ ᱟᱢ ᱫᱚ ᱪᱮᱫ ᱵᱷᱮᱡᱟ ᱠᱟᱜ ᱢᱮ? ᱢᱮᱛᱟ ᱠᱮᱫᱮᱭᱟᱹᱧ ᱠᱟᱹᱴᱤᱡ ᱟᱭᱱᱚᱢ ᱵᱤᱴᱤ ᱦᱚᱨᱚᱭ ᱢᱮ, ᱩᱱᱤ ᱵᱷᱩᱞᱟᱹ ᱦᱟᱛᱟᱲᱮ ᱢᱮ᱾ ᱵᱤᱴᱤ ᱜᱮᱛᱟᱢ ᱵᱷᱩᱞᱟᱹᱭ ᱢᱮ᱾ ᱡᱩᱫᱤᱧ ᱞᱟᱹᱭ ᱠᱮᱭᱟ, "ᱯᱟᱯᱟ, ᱟᱢ ᱡᱟᱹᱯᱤᱫ ᱢᱮ, ᱤᱧ ᱫᱩᱞᱟᱹᱭ ᱢᱮ", ᱟᱫᱚ ᱚᱠᱟ ᱠᱮᱫ ᱟᱹᱰᱤ ᱡᱳᱨ ᱡᱟᱹᱯᱤᱫ ᱥᱟᱱᱟ ᱠᱮᱫ ᱢᱮᱭᱟ᱾ ᱪᱮᱫ ᱞᱟᱹᱭᱟᱢ, ᱪᱮᱫ ᱫᱚ ᱵᱟᱝ ᱟᱸᱡᱚᱢ ᱞᱮᱱᱟ᱾ ᱡᱳᱨ ᱛᱮ ᱞᱟᱹᱭ ᱢᱮ, ᱵᱟᱝᱠᱷᱟᱱ ᱪᱮᱫ ᱫᱚ ᱵᱟᱝ ᱵᱩᱡᱷᱟᱹᱜ ᱠᱟᱱᱟ᱾ ᱳ, ᱵᱤᱴᱤ ᱞᱟᱹᱭ ᱠᱮᱭᱟ, "ᱯᱟᱯᱟ, ᱟᱢ ᱡᱟᱹᱯᱤᱫ ᱛᱟᱞᱟᱝ ᱢᱮ, ᱱᱚᱝᱠᱟᱭ ᱢᱤᱧ", ᱦᱳᱭ, ᱟᱫᱚ ᱟᱫᱚᱨ ᱠᱤᱫᱤᱧᱟᱭ, ᱡᱟᱹᱯᱤᱫ ᱥᱟᱱᱟ ᱠᱤᱫᱤᱧᱟ᱾ ᱦᱮᱸ᱾ ᱳ, ᱳᱭ ᱞᱟᱹᱭ ᱢᱮ, ᱳᱭ᱾ ᱧᱮᱞᱮᱜᱼᱟ ᱯᱮ ᱛᱚ, ᱢᱮᱛᱟ ᱠᱮᱫᱤᱧ ᱡᱮ ᱵᱤᱴᱤ ᱵᱷᱩᱞᱟᱹᱭ ᱢᱮ, ᱟᱨ ᱟᱡ ᱯᱟᱯᱟ ᱜᱮ ᱡᱟᱹᱯᱤᱫ ᱡᱚᱝᱮᱜᱼᱟ᱾ ᱱᱩᱭ ᱯᱟᱯᱟ ᱵᱷᱚᱨᱥᱟ ᱨᱮ ᱚᱠᱟᱨᱮ ᱵᱟᱹᱜᱤ ᱦᱚᱴᱚᱧ ᱱᱩᱭ ᱫᱚ᱾ ᱳ, ᱪᱮᱫ ᱢᱟ? ᱳ, ᱮᱭ, ᱯᱟᱯᱟ ᱵᱤᱥᱚᱭ ᱨᱮ ᱪᱮᱫ ᱦᱚᱸ ᱟᱞᱚᱢ ᱞᱟᱹᱭᱟ᱾ ᱱᱟ, ᱱᱟ, ᱩᱱᱤ ᱠᱚᱢᱯᱞᱮᱱᱤᱝ ᱠᱟᱱᱟᱭ, ᱢᱟ ᱵᱟᱰᱟᱭᱟᱢ ᱯᱟᱯᱟ, ᱞᱟᱸᱫᱟᱭ, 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 ᱦᱮᱸ? ᱯᱟᱯᱟ ᱫᱚ ᱵᱮᱥ ᱠᱟᱱ ᱛᱤᱧᱟ᱾ ᱪᱚᱞᱚ, ᱤᱱᱟᱹᱜᱮ ᱵᱷᱩᱞᱟᱹᱭ ᱢᱮ, ᱡᱚᱢ ᱵᱟᱲᱟ ᱠᱟᱛᱮ ᱡᱟᱹᱯᱤᱫ ᱩᱛᱟᱹᱨ ᱢᱮ᱾ ᱟᱨ ᱟᱢ ᱫᱚ? ᱟᱢ ᱫᱚ ᱛᱤᱨᱮ ᱡᱟᱹᱯᱤᱫᱟᱢ? ᱡᱚᱢ ᱢᱟ ᱦᱩᱭ ᱠᱟᱜ ᱫᱚᱢ᱾ ᱧᱮᱞ ᱛᱟᱵᱚᱱ ᱯᱮ, ᱮᱠᱷᱚᱱᱳ ᱟᱹᱣᱨᱤ ᱡᱟᱹᱯᱤᱫᱟᱭ ᱵᱤᱴᱤ, ᱟᱨ ᱱᱩᱭ ᱟᱡ ᱵᱟᱵᱟ ᱢᱮᱫ ᱨᱮ ᱠᱷᱟᱹᱞᱤ ᱡᱟᱹᱯᱤᱫ ᱟᱨ ᱡᱟᱹᱯᱤᱫ᱾ ᱟᱹᱵᱤᱱ ᱛᱚ 10ᱴᱟ ᱫᱷᱟᱹᱵᱤᱡ ᱡᱟᱹᱯᱤᱫ ᱦᱩᱭᱩᱜ ᱛᱟᱹᱵᱤᱱ᱾ ᱵᱟᱝᱟ, ᱛᱮᱦᱮᱧ ᱫᱚ ᱞᱚᱜᱚᱱ ᱜᱮ ᱵᱮᱨᱮᱫ ᱟᱠᱟᱱᱟᱞᱮ᱾ ᱟᱨ ᱥᱟᱶᱛᱮ ᱟᱨ ᱢᱤᱫᱴᱟᱝ ᱱᱩᱭ᱾ ᱪᱚᱞᱚ, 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 ᱵᱮᱨᱮᱫ ᱢᱮ᱾ ᱴᱟᱴᱟ᱾ ᱛᱷᱩ ᱩᱰᱩᱠᱮᱜ ᱟᱢ ᱪᱮᱫᱟᱜ ᱢᱟ? ᱛᱷᱩ ᱩᱰᱩᱠᱮᱜ ᱟᱢ ᱪᱮᱫᱟᱜ? ᱪᱚᱞᱚ᱾ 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 ᱢᱟᱢᱟ᱾ ᱮ ᱢᱟᱢᱟ, ᱪᱚᱞᱚ ᱢᱟᱢᱟ ᱫᱚ, ᱪᱚᱞᱚ ᱢᱟᱢᱟ ᱫᱚ, ᱪᱚᱞᱚ ᱢᱟᱢᱟ ᱫᱚ᱾ ᱴᱷᱤᱠ ᱜᱮᱭᱟ, ᱟᱢ ᱱᱚᱰᱮ ᱠᱷᱮᱞ ᱦᱟᱛᱟᱲ ᱢᱮ᱾ ᱱᱚᱜᱼᱚᱭ ᱱᱩᱝᱠᱤᱱ ᱫᱩᱲᱩᱵ ᱟᱠᱟᱱᱟ ᱠᱤᱱ᱾ ᱛᱚ ᱱᱚᱜᱼᱚᱭ ᱥᱳᱱᱟ ᱛᱤᱠᱤᱱ ᱡᱚᱢ ᱵᱟᱲᱟ ᱠᱟᱛᱮ ᱡᱟᱹᱯᱤᱫ ᱦᱩᱭ ᱠᱟᱜᱼᱟ ᱠᱤᱱ, ᱥᱳᱱᱟ ᱟᱨ ᱢᱚᱱᱳ᱾ ᱱᱤᱛᱚᱜ ᱟᱹᱜᱩ ᱠᱟᱜ ᱞᱤᱧ᱾ ᱛᱚ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱦᱩᱭᱩᱜ ᱠᱟᱱᱟ ᱪᱟᱱᱟ ᱰᱟᱞ ᱨᱮᱱᱟᱜ ᱜᱷᱩᱜᱽᱱᱤ, ᱟᱨ ᱥᱟᱶᱛᱮ ᱱᱚᱣᱟ ᱫᱚ ᱥᱚᱭᱟᱵᱤᱱ ᱩᱛᱩ ᱦᱮᱱᱟᱜᱼᱟ, ᱟᱨ ᱥᱟᱶᱛᱮ ᱱᱚᱜᱼᱚᱭ ᱨᱩᱴᱤ᱾ ᱟᱨ ᱱᱚᱜᱼᱚᱭ ᱩᱱᱤ ᱯᱩᱥᱤ ᱵᱟᱭ ᱡᱚᱢ ᱫᱟᱲᱮᱭᱟᱜ ᱠᱟᱱᱟᱭ, ᱵᱷᱟᱹᱵᱤᱜᱼᱟᱭ ᱵᱷᱤᱰᱤᱭᱳ ᱵᱮᱱᱟᱣᱮᱫ ᱟᱹᱧ, ᱡᱚᱢᱟᱹᱧ ᱥᱮ ᱵᱟᱝᱟ ᱵᱟᱝ ᱵᱩᱡᱷᱟᱹᱣ ᱫᱟᱲᱮᱭᱟᱜ ᱠᱟᱱᱟ᱾ ᱡᱚᱢᱟᱹᱧ, ᱡᱚᱢ ᱞᱮᱠᱟ ᱯᱮ ᱮᱢ ᱠᱟᱹᱫᱤᱧ ᱡᱚᱢ᱾ ᱵᱟᱝᱠᱷᱟᱱ ᱨᱚᱦᱮᱫ ᱢᱮ ᱤᱧ ᱱᱟ᱾ ᱪᱮᱫᱟᱜ ᱡᱚᱢ ᱠᱮᱭᱟ? ᱚᱱᱟ ᱠᱷᱟᱹᱛᱤᱨ ᱵᱚᱛᱚᱨ ᱵᱚᱛᱚᱨ ᱛᱮ ᱦᱟᱯᱮ ᱵᱷᱤᱰᱤᱭᱳ ᱠᱚᱨᱟᱣ ᱞᱮᱜᱮ ᱛᱟᱨᱯᱚᱨᱮ᱾ ᱚᱱᱠᱟ ᱫᱚ ᱵᱟᱝᱟ, ᱡᱚᱢ ᱢᱮ᱾ ᱟᱨ ᱱᱚᱜᱼᱚᱭ ᱱᱚᱰᱮ ᱧᱮᱞ ᱛᱟᱵᱚᱱ ᱯᱮ, ᱱᱩᱭ ᱯᱩᱰᱨᱤ ᱪᱤᱠᱟᱹᱭᱮᱫᱼᱟᱭ᱾ ᱥᱳᱱᱟ ᱵᱟᱵᱟ, ᱥᱳᱱᱟ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟᱞᱤᱧ ᱦᱟᱸᱜ᱾ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ ᱢᱟᱢᱟ᱾ ᱪᱮᱫ ᱮᱢ ᱧᱩᱭᱫᱟ?